ᱪᱤᱞᱤ ᱜᱮ ᱵᱟᱠᱚ ᱵᱟᱲᱟᱭᱟ᱾ ᱪᱮᱫᱟᱜ ᱪᱮ ᱚᱞᱪᱤᱠᱤ ᱫᱚ ᱚᱱᱠᱟᱱ ᱫᱷᱚᱨᱚᱢ ᱠᱟᱱᱟ, ᱚᱞᱪᱤᱠᱤ ᱫᱚ ᱚᱱᱠᱟᱱ ᱚᱞ ᱠᱟᱱ ᱫᱚ, ᱚᱞᱪᱤᱠᱤ ᱛᱮᱢ ᱚᱞ ᱞᱮᱠᱷᱟᱱ ᱟᱢᱮᱢ ᱴᱷᱤᱠᱟᱹᱜᱼᱟ ᱟᱢᱮᱢ ᱚᱠᱚᱭ ᱠᱟᱱᱟ, ᱟᱢᱮᱢ ᱴᱷᱤᱠᱟᱹ ᱠᱚᱣᱟ ᱟᱢᱨᱮᱱ ᱠᱚ ᱚᱠᱚᱭ ᱠᱚ ᱠᱟᱱᱟ, ᱟᱢᱮᱢ ᱴᱷᱤᱠᱟᱹᱭᱟ ᱟᱢᱟᱜ ᱫᱚ ᱪᱮᱫ ᱠᱟᱱᱟ᱾ ᱚᱞᱪᱤᱠᱤ ᱨᱮᱭᱟᱜ ᱫᱟᱲᱮ ᱩᱱᱟᱹᱜ ᱠᱟᱱᱟ᱾ ᱮᱱᱠᱷᱟᱱ ᱚᱞᱪᱤᱠᱤ ᱛᱮᱠᱚ ᱚᱞ ᱞᱮᱱᱠᱷᱟᱱ, ᱚᱞᱪᱤᱠᱤ ᱛᱮᱠᱚ ᱜᱨᱚᱦᱚᱱ ᱞᱮᱠᱷᱟᱱ, ᱥᱟᱱᱛᱟᱲ ᱯᱟᱨᱜᱟᱱᱟ ᱡᱟᱦᱟᱸ ᱛᱤᱱᱟᱹᱜ ᱜᱮ, ᱥᱟᱱᱛᱟᱲ ᱯᱟᱨᱜᱟᱱᱟ ᱨᱮ ᱡᱟᱦᱟᱸ ᱛᱤᱱᱟᱹᱜ ᱜᱮ ᱤᱥᱟᱹᱭ ᱫᱷᱚᱨᱚᱢ ᱠᱚ ᱤᱫᱤ ᱟᱠᱟᱫ ᱟᱵᱚ ᱥᱟᱱᱛᱟᱲ ᱠᱚ, ᱡᱚᱛᱚ ᱠᱚ ᱥᱟᱨᱱᱟ ᱫᱷᱚᱨᱚᱢ ᱨᱩᱣᱟᱹᱲᱚᱜᱼᱟ, ᱡᱚᱛᱚ ᱠᱚ ᱦᱤᱡᱩᱜᱼᱟ, ᱟᱠᱚᱣᱟᱜ ᱜᱷᱟᱨᱚᱸᱡᱽ ᱛᱮᱠᱚ ᱦᱮᱡ ᱨᱩᱣᱟᱹᱲᱚᱜᱼᱟ, ᱟᱠᱚᱣᱟᱜ ᱫᱷᱚᱨᱚᱢ ᱛᱮᱠᱚ ᱦᱮᱡ ᱨᱩᱣᱟᱹᱲᱚᱜᱼᱟ᱾ ᱱᱚᱣᱟ ᱵᱚᱛᱚᱨ ᱱᱤᱛᱚᱜ ᱵᱚᱞᱚ ᱟᱠᱟᱣᱟᱫ ᱠᱚᱣᱟ, ᱱᱚᱣᱟ ᱱᱤᱛᱚᱜ ᱵᱚᱛᱚᱨ ᱵᱚᱞᱚ ᱟᱠᱟᱫ, ᱵᱟᱠᱷᱟᱱ ᱪᱮᱫ ᱯᱷᱚᱨᱚᱠ ᱯᱟᱲᱟᱜ ᱠᱟᱱᱟ? ᱪᱮᱫ ᱯᱷᱚᱨᱚᱠ ᱯᱟᱲᱟᱜ ᱠᱟᱱᱟ? ᱟᱪᱪᱷᱟ ᱜᱚᱢᱠᱮ, ᱱᱚᱜᱼᱚᱭ ᱡᱮ ᱚᱞᱪᱤᱠᱤ ᱵᱤᱨᱳᱫᱷ ᱠᱮᱭᱟ ᱠᱚ ᱡᱟᱦᱟᱸᱭ ᱱᱟᱦᱟᱜ ᱠᱷᱨᱤᱥᱴᱤᱭᱟᱱ ᱫᱷᱚᱨᱢᱚ ᱜᱤᱫᱟᱹᱨ ᱠᱚ, ᱥᱴᱩᱰᱮᱱᱴ ᱠᱚ, ᱟᱠᱚ ᱠᱚ ᱵᱤᱨᱳᱫᱷ ᱨᱩᱣᱟᱹᱲ ᱦᱚᱪᱚᱭᱮᱱᱟ, ᱤᱱᱟᱹ ᱛᱟᱭᱚᱢ ᱟᱨᱦᱚᱸ ᱜᱮ ᱛᱤᱱᱟᱹᱜ ᱜᱟᱱ ᱵᱷᱚᱫᱨᱚ ᱵᱮᱠᱛᱤ ᱞᱮᱠᱟᱱ ᱦᱚᱲ ᱠᱚ ᱚᱰᱚᱠ ᱠᱟᱛᱮ ᱠᱚ ᱵᱤᱨᱳᱫᱷᱮᱜᱼᱟ, ᱵᱟᱠᱚ ᱢᱚᱸᱜᱟᱜ ᱠᱟᱱᱟ ᱱᱚᱣᱟ ᱫᱚ ᱜᱨᱚᱦᱚᱬ ᱟᱞᱮ ᱥᱮ ᱱᱚᱣᱟ ᱫᱚ ᱢᱤᱫᱴᱟᱝ ᱜᱨᱚᱦᱚᱬ ᱡᱳᱜᱽᱜᱚ ᱪᱤᱠᱤ ᱠᱟᱱᱟ ᱢᱮᱱᱛᱮ᱾ ᱪᱮᱫ ᱱᱚᱣᱟ ᱛᱟᱭᱚᱢ ᱨᱮᱱᱟᱜ ᱨᱚᱦᱚᱥᱭᱚ ᱪᱮᱫ ᱠᱟᱱᱟ? ᱟᱨ ᱱᱚᱝᱠᱟ ᱦᱚᱸᱠᱚ ᱞᱟᱹᱭᱟ ᱫᱚ ᱜᱩᱨᱩ ᱜᱚᱢᱠᱮ ᱦᱚᱸ ᱢᱤᱫ ᱥᱚᱢᱚᱭ ᱨᱮᱫᱚ ᱚᱱᱛᱮ ᱥᱮᱱ ᱞᱮᱱ ᱜᱷᱟᱹᱲᱤᱡ ᱠᱚ ᱵᱤᱨᱳᱫᱷ ᱞᱮᱫᱮᱭᱟ᱾ ᱩᱱᱠᱩᱣᱟᱜ ᱫᱚ, ᱩᱱᱠᱩ ᱫᱚ ᱟᱵᱚ ᱥᱟᱱᱛᱟᱲ ᱛᱮᱠᱚ ᱨᱚᱲ ᱠᱟᱱᱟ, ᱱᱚᱣᱟ ᱠᱷᱟᱹᱛᱤᱨ ᱟᱵᱚ ᱥᱟᱱᱛᱟᱲᱟᱜ ᱨᱚᱲ, ᱟᱵᱚᱣᱟᱜ ᱥᱟᱱᱛᱟᱲ ᱥᱟᱶᱛᱟ ᱚᱯᱚᱵᱷᱨᱚᱝᱥᱚ ᱞᱟᱹᱜᱤᱫ, ᱟᱵᱚ ᱟᱹᱫᱤᱵᱟᱹᱥᱤ ᱠᱚᱣᱟᱜ ᱥᱚᱢᱟᱡᱽ ᱥᱟᱶᱛᱟ ᱜᱮᱡᱮᱨ ᱞᱟᱹᱜᱤᱫ, ᱚᱱᱟ ᱠᱷᱟᱹᱛᱤᱨ ᱜᱮ ᱚᱞᱪᱤᱠᱤ ᱢᱤᱫᱴᱟᱝ ᱚᱱᱠᱟᱱ ᱚᱞ ᱠᱟᱱ ᱫᱚ, ᱡᱩᱫᱤ ᱚᱞᱪᱤᱠᱤ ᱛᱮ ᱡᱟᱦᱟᱸᱭ ᱚᱞᱚᱜᱼᱟ, ᱡᱟᱦᱟᱸ ᱫᱷᱚᱨᱚᱢ ᱛᱮᱜᱮ ᱪᱟᱞᱟᱣ ᱠᱚᱜ, ᱢᱩ ᱨᱮ ᱵᱟᱵᱮᱨ ᱨᱟᱠᱟᱵ ᱞᱮᱠᱟ ᱦᱮᱡ ᱨᱩᱣᱟᱹᱲᱚᱜᱼᱟ᱾ ᱴᱷᱤᱠ ᱩᱱᱠᱩ ᱱᱚᱣᱟ ᱠᱚ ᱴᱷᱤᱠᱟᱹ ᱧᱟᱢ ᱟᱠᱟᱫᱼᱟ, ᱫᱤᱥᱚᱢ ᱨᱮ ᱡᱩᱫᱤ ᱚᱞᱪᱤᱠᱤ ᱛᱮᱠᱚ ᱚᱞᱚᱜᱼᱟ, ᱮᱱᱠᱷᱟᱱ ᱟᱵᱚ ᱡᱟᱦᱟᱸ ᱛᱤᱱᱟᱹᱜ ᱜᱮᱵᱚᱱ ᱯᱨᱚᱪᱟᱨ ᱢᱟ ᱤᱥᱟᱹᱭ ᱫᱷᱚᱨᱚᱢ, ᱡᱟᱦᱟᱸ ᱛᱤᱱᱟᱹᱜ ᱜᱮᱵᱚᱱ ᱯᱨᱚᱪᱟᱨ ᱢᱟ, ᱯᱨᱚᱪᱟᱨ ᱫᱚ ᱵᱟᱝ ᱜᱟᱱᱚᱜᱼᱟ᱾ ᱡᱟᱦᱟᱸ ᱛᱤᱱᱟᱹᱜ ᱵᱚᱱ ᱠᱷᱨᱤᱥᱴᱟᱱ ᱟᱠᱟᱫ ᱠᱚᱫᱚ, ᱩᱱᱠᱩ ᱦᱚᱸᱠᱚ ᱨᱩᱣᱟᱹᱲᱟ ᱟᱠᱚᱣᱟᱜ ᱫᱷᱚᱨᱚᱢ ᱛᱮ, ᱟᱠᱚ ᱱᱚᱣᱟ ᱵᱷᱟᱹᱜᱤ ᱞᱮᱠᱟ ᱠᱚ ᱵᱟᱲᱟᱭᱟ᱾ ᱪᱮᱫᱟᱜ ᱪᱮ ᱚᱞᱪᱤᱠᱤ ᱫᱚ ᱚᱱᱠᱟᱱ ᱫᱷᱚᱨᱚᱢ ᱠᱟᱱᱟ, ᱚᱞᱪᱤᱠᱤ ᱫᱚ ᱚᱱᱠᱟᱱ ᱚᱞ ᱠᱟᱱ ᱫᱚ, ᱚᱞᱪᱤᱠᱤ ᱛᱮᱢ ᱚᱞ ᱞᱮᱠᱷᱟᱱ ᱟᱢᱮᱢ ᱴᱷᱤᱠᱟᱹᱜᱼᱟ ᱟᱢᱮᱢ ᱚᱠᱚᱭ ᱠᱟᱱᱟ, ᱟᱢᱮᱢ ᱴᱷᱤᱠᱟᱹ ᱠᱚᱣᱟ ᱟᱢᱨᱮᱱ ᱠᱚ ᱚᱠᱚᱭ ᱠᱚ ᱠᱟᱱᱟ, ᱟᱢᱮᱢ ᱴᱷᱤᱠᱟᱹᱭᱟ ᱟᱢᱟᱜ ᱫᱚ ᱪᱮᱫ ᱠᱟᱱᱟ᱾ ᱚᱞᱪᱤᱠᱤ ᱨᱮᱭᱟᱜ ᱫᱟᱲᱮ ᱩᱱᱟᱹᱜ ᱠᱟᱱᱟ᱾ ᱮᱱᱠᱷᱟᱱ ᱚᱞᱪᱤᱠᱤ ᱛᱮᱠᱚ ᱚᱞ ᱞᱮᱱᱠᱷᱟᱱ, ᱚᱞᱪᱤᱠᱤ ᱛᱮᱠᱚ ᱜᱨᱚᱦᱚᱱ ᱞᱮᱠᱷᱟᱱ, ᱥᱟᱱᱛᱟᱲ ᱯᱟᱨᱜᱟᱱᱟ ᱡᱟᱦᱟᱸ ᱛᱤᱱᱟᱹᱜ ᱜᱮ, ᱥᱟᱱᱛᱟᱲ ᱯᱟᱨᱜᱟᱱᱟ ᱨᱮ ᱡᱟᱦᱟᱸ ᱛᱤᱱᱟᱹᱜ ᱜᱮ ᱤᱥᱟᱹᱭ ᱫᱷᱚᱨᱚᱢ ᱠᱚ ᱤᱫᱤ ᱟᱠᱟᱫ ᱟᱵᱚ ᱥᱟᱱᱛᱟᱲ ᱠᱚ, ᱡᱚᱛᱚ ᱠᱚ ᱥᱟᱨᱱᱟ ᱫᱷᱚᱨᱚᱢ ᱨᱩᱣᱟᱹᱲᱚᱜᱼᱟ, ᱡᱚᱛᱚ ᱠᱚ ᱦᱤᱡᱩᱜᱼᱟ, ᱟᱠᱚᱣᱟᱜ ᱜᱷᱟᱨᱚᱸᱡᱽ ᱛᱮᱠᱚ ᱦᱮᱡ ᱨᱩᱣᱟᱹᱲᱚᱜᱼᱟ, ᱟᱠᱚᱣᱟᱜ ᱫᱷᱚᱨᱚᱢ ᱛᱮᱠᱚ ᱦᱮᱡ ᱨᱩᱣᱟᱹᱲᱚᱜᱼᱟ᱾ ᱱᱚᱣᱟ ᱵᱚᱛᱚᱨ ᱱᱤᱛᱚᱜ ᱵᱚᱞᱚ ᱟᱠᱟᱣᱟᱫ ᱠᱚᱣᱟ᱾ ᱱᱚᱣᱟ ᱱᱤᱛᱚᱜ ᱵᱚᱛᱚᱨ ᱵᱚᱞᱚ ᱟᱠᱟᱫ, ᱵᱟᱠᱷᱟᱱ ᱪᱮᱫ ᱯᱷᱚᱨᱚᱠ ᱯᱟᱲᱟᱜ ᱠᱟᱱᱟ? ᱪᱮᱫ ᱯᱷᱚᱨᱚᱠ ᱯᱟᱲᱟᱜ ᱠᱟᱱᱟ ᱵᱷᱟᱹᱭ? ᱤᱧ ᱡᱟᱦᱟᱸ ᱜᱤᱧ ᱠᱟᱞᱠᱩᱞᱟ, ᱤᱧ ᱫᱚ ᱫᱟᱠᱟ ᱵᱟᱹᱧ ᱡᱚᱢᱟ, ᱤᱧ ᱫᱚ ᱫᱟᱠᱟ ᱵᱟᱹᱧ ᱡᱚᱢᱟ᱾ ᱫᱷᱤᱨᱤ ᱠᱚ ᱛᱚᱜᱚᱡ ᱢᱮᱥᱮᱭᱟ᱾ ᱚᱠᱚᱭ ᱢᱟᱱᱟᱭᱮᱫ ᱢᱮᱭᱟ? ᱚᱱᱠᱟ ᱜᱮ ᱤᱧ ᱫᱚ ᱚᱞᱪᱤᱠᱤ ᱵᱟᱹᱧ ᱚᱞᱚᱜᱼᱟ᱾ ᱚᱠᱚᱭ ᱵᱷᱮᱡᱟᱭᱮᱫ ᱢᱮᱭᱟ ᱵᱚᱲᱦᱮ ᱚᱞᱪᱤᱠᱤ ᱚᱞᱚᱜ ᱫᱚ? ᱚᱠᱚᱭ ᱵᱷᱮᱡᱟᱭᱮᱫ ᱢᱮᱭᱟ? ᱦᱮᱸ, ᱛᱤ ᱨᱮ ᱥᱟᱵ ᱫᱚᱦᱚ ᱠᱚ ᱚᱞ ᱦᱚᱪᱚᱭᱮᱫ ᱢᱮᱭᱟ ᱫᱚᱦᱲᱟ, ᱡᱚᱵᱚᱨᱡᱚᱥᱛᱤ ᱪᱮ ᱫᱟᱨᱮ ᱨᱮ ᱛᱚᱞ ᱟᱠᱟᱫ ᱢᱮᱭᱟ ᱠᱚ ᱟᱨ ᱠᱚ ᱚᱞ ᱦᱚᱪᱚᱭᱮᱫ ᱢᱮᱭᱟ ᱱᱚᱝᱠᱟᱛᱮ? ᱪᱮᱫ ᱯᱚᱨᱚᱵᱽ ᱵᱟᱹᱭ ᱟᱢᱮᱢ ᱚᱞ ᱞᱮᱠᱷᱟᱱ ᱚᱱᱟ ᱪᱮᱫ ᱞᱚᱥ ᱦᱩᱭᱩᱜ ᱛᱮ? ᱪᱮᱫ ᱦᱚᱸ ᱵᱟᱝᱟ᱾ ᱟᱢ ᱵᱟᱢ ᱚᱞ ᱞᱮᱠᱷᱟᱱ ᱪᱮᱫ ᱯᱷᱟᱨᱟᱠ ᱵᱟᱭ ᱯᱟᱲᱟᱜᱼᱟ? ᱪᱮᱫ ᱯᱷᱟᱨᱟᱠ ᱵᱟᱭ ᱯᱟᱲᱟᱜᱼᱟ? ᱡᱩᱫᱤ ᱵᱟᱯᱮ ᱚᱞᱟ, ᱚᱱᱟ ᱚᱠᱛᱚ ᱥᱮᱴᱮᱨᱚᱜᱼᱟ, ᱡᱟᱦᱟᱸ ᱫᱤᱥᱚᱢ ᱠᱷᱚᱱ ᱱᱚᱣᱟ ᱫᱷᱚᱨᱚᱢ ᱦᱮᱡ ᱟᱠᱟᱱᱟ, ᱚᱱᱟ ᱫᱤᱥᱚᱢ ᱛᱮᱯᱮ ᱨᱩᱣᱟᱹᱲ ᱪᱟᱞᱟᱜᱼᱟ ᱵᱚᱭᱦᱟ᱾ ᱵᱟᱝᱠᱷᱟᱱ ᱟᱯᱮ ᱡᱟᱦᱟᱸ ᱫᱷᱚᱨᱚᱢ ᱨᱮ ᱢᱮᱱᱟᱜ ᱟᱠᱟᱫ ᱯᱮᱭᱟ, ᱚᱱᱟ ᱠᱷᱚᱱ ᱯᱮ ᱯᱟᱹᱪᱷᱞᱟᱹ ᱨᱩᱣᱟᱹᱲᱚᱜᱼᱟ᱾ ᱚᱞ ᱪᱤᱠᱤ ᱢᱤᱫᱴᱟᱝ ᱚᱱᱠᱟᱱ ᱡᱤᱱᱤᱥ ᱠᱟᱱᱟ, ᱥᱟᱹᱨᱤ ᱡᱩᱫᱤ ᱟᱹᱠᱤᱞᱟᱱ ᱦᱚᱲ ᱠᱟᱱᱟ ᱯᱮ, ᱵᱷᱟᱹᱜᱤ ᱞᱮᱠᱟ ᱯᱮ ᱵᱟᱲᱟᱭᱟ᱾ ᱵᱟᱲᱟᱭ ᱠᱟᱛᱮ ᱜᱮ ᱱᱚᱣᱟ ᱯᱮ ᱠᱟᱹᱢᱤ ᱠᱟᱱᱟ᱾ ᱪᱤᱠᱟᱹᱛᱮ? ᱟᱯᱮ ᱵᱚᱛᱚᱨ ᱵᱚᱞᱚ ᱟᱠᱟᱫ ᱯᱮᱭᱟ᱾ ᱤᱠᱷᱟᱹᱱ ᱱᱚᱣᱟ ᱫᱚ ᱵᱷᱟᱹᱜᱤ ᱞᱮᱠᱟ ᱵᱟᱲᱟᱭ ᱠᱟᱜ ᱛᱟᱵᱚᱱ ᱯᱮ, ᱚᱞ ᱪᱤᱠᱤ ᱵᱮᱜᱚᱨ ᱮᱴᱟᱜᱟᱜ ᱛᱮᱫᱚ ᱮᱴᱟᱜ ᱫᱷᱚᱨᱚᱢ ᱛᱮᱜᱮᱢ ᱪᱟᱞᱟᱜᱼᱟ᱾ ᱜᱩᱨᱩ ᱜᱚᱢᱠᱮ ᱯᱨᱟᱭ ᱡᱚᱛᱚ, ᱚᱱᱟ ᱯᱨᱟᱭ ᱥᱳᱥᱟᱞ ᱢᱤᱰᱤᱭᱟ ᱨᱮ ᱡᱚᱛᱚ ᱠᱚ ᱞᱟᱹᱭ ᱦᱚᱪᱚ ᱞᱮᱫᱼᱟ, ᱜᱩᱨᱩ ᱜᱚᱢᱠᱮ ᱚᱱᱟ ᱜᱮ ᱞᱟᱹᱭ ᱟᱠᱟᱫᱼᱟᱭ, ᱢᱟᱲᱟᱝ ᱨᱮ ᱞᱟᱹᱭ ᱪᱟᱵᱟ ᱟᱠᱟᱫᱼᱟᱭ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱟ᱾ ᱟᱯᱮ ᱫᱚ ᱟᱫ ᱥᱟᱱᱛᱟᱲ ᱠᱟᱱᱟ ᱯᱮ᱾ ᱟᱞᱮ ᱞᱮᱠᱟᱱ ᱥᱟᱱᱛᱟᱲ ᱫᱚ ᱵᱟᱝ ᱠᱟᱱᱟ, ᱟᱯᱮ ᱫᱚ ᱟᱫ ᱥᱟᱱᱛᱟᱲ, ᱟᱫ ᱟᱠᱟᱱᱟ ᱯᱮ᱾ ᱫᱷᱚᱨᱚᱢ ᱛᱮᱯᱮ ᱟᱫ ᱟᱠᱟᱱ ᱛᱟᱵᱚᱱᱟ, ᱪᱤᱠᱤ ᱛᱮᱯᱮ ᱟᱫ ᱟᱠᱟᱱ ᱛᱟᱵᱚᱱᱟ, ᱨᱚᱲ ᱛᱮᱯᱮ ᱟᱫ ᱟᱠᱟᱱ ᱛᱟᱵᱚᱱᱟ, ᱟᱵᱚᱣᱟᱜ ᱥᱟᱶᱛᱟ, ᱞᱟᱠᱪᱟᱨ, ᱥᱮᱨᱣᱟ, ᱥᱟᱱᱟᱢᱟᱜ ᱛᱮᱯᱮ ᱟᱫ ᱟᱠᱟᱱ ᱛᱟᱵᱚᱱᱟ᱾ ᱥᱮᱨᱣᱟ, ᱡᱩᱫᱤ ᱥᱟᱹᱨᱤᱜᱮ ᱥᱟᱱᱛᱟᱲ ᱠᱟᱱᱟ ᱯᱮ, ᱮᱱᱠᱷᱟᱱ ᱟᱞᱮ ᱞᱮᱠᱟ ᱵᱟᱯᱮ ᱵᱷᱟᱸᱰᱟᱱᱚᱜᱼᱟ, ᱟᱞᱮ ᱞᱮᱠᱟ ᱵᱟᱯᱮ ᱵᱟᱯᱞᱟᱜᱼᱟ, ᱟᱞᱮ ᱞᱮᱠᱟ ᱵᱟᱯᱮ ᱥᱩᱡ ᱥᱟᱨᱪᱟᱜᱼᱟ᱾ ᱵᱟᱝᱜᱮ, ᱟᱯᱮ ᱫᱚ ᱵᱷᱮᱜᱟᱨ ᱜᱮᱭᱟ ᱯᱮ, ᱟᱫ ᱜᱮᱭᱟ ᱯᱮ᱾ ᱠᱷᱟᱱ ᱟᱯᱮ ᱟᱫ ᱠᱚ ᱟᱞᱮ ᱵᱷᱤᱲ ᱯᱮ ᱵᱷᱤᱲᱟᱹᱣᱟ, ᱵᱟᱯᱮ ᱫᱟᱲᱮᱭᱟᱜ ᱫᱚ᱾ ᱟᱪᱪᱷᱟ, ᱢᱤᱫ ᱜᱚᱢᱠᱮ, ᱟᱨ ᱱᱚᱣᱟ ᱦᱚᱸ ᱟᱠᱚ ᱪᱮᱛᱟᱱ ᱨᱮ ᱟᱨᱳᱯ ᱠᱚ ᱞᱟᱜᱟᱣᱮᱫᱼᱟ, ᱩᱱᱠᱩᱣᱟᱜ ᱵᱷᱮᱥᱵᱷᱩᱥᱟ ᱧᱮᱞ ᱠᱟᱛᱮ ᱩᱱᱠᱩ ᱫᱚ ᱱᱚᱰᱮ ᱨᱮᱱ ᱤᱛᱟᱹ ᱫᱚᱠᱚ ᱵᱟᱝ ᱠᱟᱱᱟ ᱠᱚ ᱞᱟᱹᱭᱟ, ᱵᱨᱤᱴᱤᱥ ᱤᱛᱟᱹ ᱠᱟᱱᱟ ᱠᱚ ᱞᱟᱹᱭᱟ᱾ ᱱᱚᱣᱟ ᱛᱤᱱᱟᱹᱜ ᱥᱟᱹᱨᱤ ᱥᱮ ᱮᱲᱮ ᱵᱤᱱ ᱞᱟᱹᱭᱟ? ᱚᱱᱟ ᱢᱟ ᱱᱟᱦᱟᱜ, ᱚᱱᱟ ᱢᱟ ᱦᱩᱭ ᱫᱟᱲᱮᱭᱟᱜ ᱜᱮ ᱪᱚ, ᱚᱱᱟ ᱢᱟ ᱦᱟᱸᱜ ᱩᱨᱤᱡ ᱵᱟᱭ ᱢᱮᱱᱚᱜᱚᱜᱼᱟ, ᱮᱠᱷᱮᱱ ᱧᱮᱞ ᱧᱟᱢᱚᱜ ᱠᱟᱱᱟ, ᱚᱱᱟᱛᱮ ᱢᱮᱱᱚᱜᱚᱜᱼᱟ᱾ ᱪᱤᱠᱟᱹᱛᱮ? ᱧᱩᱛᱩᱢ ᱦᱚᱸ ᱛᱟᱠᱚ ᱚᱱᱠᱟᱱ ᱜᱮᱭᱟ ᱛᱚ᱾ ᱧᱩᱛᱩᱢ ᱚᱱᱠᱟᱱ ᱜᱮᱭᱟ, ᱤᱥᱟᱹᱭ ᱠᱚ, ᱚᱠᱚᱭ ᱡᱳᱥᱮᱯ, ᱚᱠᱚᱭ ᱢᱮᱨᱤ, ᱚᱠᱚᱭ ᱢᱮᱨᱤᱭᱚᱢ, ᱟᱨ ᱚᱠᱚᱭ ᱫᱚ ᱚᱱᱠᱟ ᱜᱮ, ᱢᱟᱱᱮ, ᱤᱥᱟᱹᱭ ᱧᱩᱛᱩᱢ ᱜᱮ ᱢᱮᱱᱟᱜᱼᱟ᱾ ᱮᱱᱠᱷᱟᱱ ᱚᱸᱰᱮ ᱠᱷᱚᱱ ᱜᱮ ᱛᱚ ᱴᱷᱤᱠᱟᱹᱜ ᱠᱟᱱᱟ᱾ ᱟᱫᱚ ᱢᱟ ᱪᱮᱫ, ᱭᱟ, ᱦᱩᱲᱩ ᱫᱟᱨᱮ ᱨᱮᱫᱚ ᱡᱩᱫᱤ ᱜᱩᱦᱩᱢ ᱡᱚ ᱠᱚᱜᱼᱟ, ᱦᱟᱨᱟᱜᱼᱟ ᱪᱮ ᱵᱟᱝᱟ? ᱱᱩᱠᱩ ᱦᱚᱸ ᱚᱱᱮ ᱚᱱᱠᱟ ᱜᱮ ᱥᱟᱱᱛᱟᱲ ᱧᱩᱛᱩᱢ ᱵᱟᱝ ᱠᱟᱱᱟ, ᱮᱴᱟᱜᱟᱜ ᱥᱟᱱᱛᱟᱲ ᱡᱟᱹᱛᱤ ᱨᱮ ᱮᱴᱟᱜ ᱧᱩᱛᱩᱢ, ᱢᱟᱱᱮ ᱦᱩᱲᱩ ᱫᱟᱨᱮ ᱨᱮ ᱜᱩᱦᱩᱢ ᱡᱚ, ᱮᱱᱠᱷᱟᱱ ᱚᱠᱟ ᱞᱮᱠᱟ ᱪᱚ ᱯᱮᱲᱛᱟ ᱯᱮᱲᱛᱟ ᱵᱩᱡᱷᱟᱹᱜ ᱠᱟᱱᱟ᱾ ᱟᱫᱚ ᱚᱱᱟ ᱠᱚᱨᱮ ᱠᱷᱚᱱ ᱜᱮ ᱵᱩᱡᱷᱟᱹᱜ ᱛᱟᱵᱚᱱ ᱢᱟ᱾ ᱟᱪᱪᱷᱟ, ᱪᱮᱫ ᱵᱤᱱ ᱢᱮᱛᱟ ᱠᱚᱣᱟ ᱩᱱᱠᱩ ᱫᱚ ᱪᱮᱫ? ᱩᱱᱠᱩ ᱫᱚ ᱱᱚᱣᱟ ᱞᱤᱧ ᱢᱮᱛᱟ ᱠᱚᱣᱟ, ᱵᱚᱭᱦᱟ, ᱡᱳᱨ ᱛᱮᱭᱟᱨ ᱛᱮ ᱡᱚᱦᱟᱨ, ᱵᱚᱭᱦᱟ ᱠᱟᱱ ᱛᱟᱵᱚᱱᱟᱯᱮ᱾ ᱜᱩᱱᱢᱟᱱ ᱦᱚᱲ ᱠᱟᱱᱟ ᱯᱮ, ᱯᱟᱲᱦᱟᱣ ᱠᱟᱱᱟ ᱯᱮ, ᱟᱹᱠᱤᱞ ᱟᱠᱟᱱᱟ ᱯᱮ, ᱪᱮᱫᱟᱜ ᱱᱚᱣᱟ ᱱᱮᱭᱟᱣ ᱠᱷᱟᱹᱯᱟᱹᱨᱤ ᱫᱚᱯᱮ ᱚᱰᱚᱠᱮᱫ ᱛᱟᱵᱚᱱᱟ? ᱟᱵᱚ ᱫᱚᱵᱚᱱ ᱵᱚᱭᱦᱟ ᱠᱟᱱᱟ᱾ ᱡᱟᱦᱟᱸᱭ ᱚᱞ ᱥᱟᱱᱟᱭᱮ ᱠᱟᱱᱟᱭ ᱚᱞᱚᱜᱼᱟ, ᱡᱟᱦᱟᱸᱭ ᱵᱟᱭ ᱚᱞ ᱥᱟᱱᱟᱭᱮ ᱠᱟᱱᱟ ᱵᱟᱭ ᱚᱞᱚᱜᱼᱟ᱾ ᱱᱚᱣᱟ ᱨᱮᱫᱚ ᱟᱯᱮ ᱟᱱᱫᱳᱞᱚᱱ ᱠᱟᱛᱮ ᱪᱮᱫ ᱦᱚᱸ ᱞᱟᱵᱷ ᱜᱮ ᱵᱟᱯᱮ ᱧᱟᱢᱟ᱾ ᱦᱚᱸ, ᱟᱵᱚ ᱛᱟᱞᱟᱨᱮ ᱵᱤᱥᱨᱤᱝᱠᱷᱚᱞᱟ ᱜᱮᱥᱮ ᱯᱮ ᱥᱨᱤᱥᱴᱤᱭᱮᱜᱼᱟ, ᱟᱵᱚ ᱛᱟᱞᱟᱨᱮ ᱵᱷᱮᱯᱮᱫ ᱜᱮᱥᱮ ᱯᱮ ᱥᱨᱤᱥᱴᱤᱭᱮᱜᱼᱟ, ᱥᱤᱨᱤᱡᱮᱜᱼᱟ ᱯᱮ᱾ ᱱᱮᱭᱟᱣ ᱟᱵᱚᱱ, ᱨᱚᱯᱚᱲᱟᱵᱚᱱ, ᱤᱱᱟᱹ ᱜᱮᱥᱮ᱾ ᱢᱮᱱᱠᱷᱟᱱ ᱞᱟᱵᱷ ᱫᱚ ᱛᱟᱯᱮ ᱪᱮᱫ ᱦᱚᱸ ᱵᱟᱭ ᱦᱩᱭᱩᱜᱼᱟ, ᱵᱚᱨᱚᱝ ᱚᱞ ᱪᱤᱠᱤ ᱛᱮᱦᱚᱸ ᱡᱷᱟᱠ ᱡᱷᱟᱠ ᱡᱷᱟᱞᱠᱟᱣᱟ, ᱚᱱᱟ ᱟᱯᱮ ᱯᱮ ᱟᱰᱵᱷᱟᱨᱴᱟᱭᱤᱡᱽᱢᱮᱱᱴ ᱮᱜᱼᱟ, ᱟᱯᱮ ᱯᱮ ᱯᱨᱚᱢᱳᱴ ᱮᱫ ᱛᱟᱵᱚᱱᱟ᱾ ᱚᱱᱟ ᱠᱷᱟᱹᱛᱤᱨ ᱛᱮ ᱡᱩᱫᱤ ᱟᱯᱮ ᱚᱞ ᱪᱤᱠᱤ ᱛᱮ ᱵᱟᱭ ᱚᱞᱚᱜ ᱥᱟᱱᱟᱭᱮᱫ ᱯᱮᱭᱟ, ᱚᱞ ᱪᱤᱠᱤ ᱵᱚᱦᱤ ᱪᱟᱞᱟᱜ ᱠᱟᱱᱟ ᱠᱚᱞᱮᱡᱽ ᱛᱮ, ᱮᱱᱠᱷᱟᱱ ᱥᱚᱨᱠᱟᱨ ᱢᱮᱛᱟᱭ ᱯᱮ, ᱟᱞᱮ ᱫᱚ ᱚᱞ ᱪᱤᱠᱤ ᱵᱚᱦᱤ ᱫᱚ ᱟᱞᱚ ᱟᱹᱜᱩᱣᱟᱞᱮ ᱮᱴᱟᱜᱟᱜ, ᱟᱯᱮ ᱢᱟ ᱚᱞ ᱪᱤᱠᱤ ᱯᱮ ᱢᱩᱨᱫᱟᱵᱟᱫᱟ᱾ ᱮᱱᱠᱷᱟᱱ ᱟᱯᱮ ᱞᱮᱠᱟᱱ ᱠᱚᱠᱞᱚ ᱠᱚ ᱱᱚᱣᱟ ᱫᱷᱟᱹᱨᱛᱤ ᱨᱮ ᱢᱮᱱᱟᱜ ᱠᱚᱣᱟ? ᱦᱮᱸ, ᱟᱞᱮ ᱛᱤᱥ ᱤᱝᱞᱤᱥ ᱚᱞ ᱞᱮ ᱢᱩᱨᱫᱟᱵᱟᱫ ᱟᱠᱟᱜᱼᱟ? ᱟᱞᱮ ᱪᱮᱫ ᱵᱟᱝᱜᱟᱞᱤ ᱚᱞ ᱞᱮ ᱛᱤᱥ ᱞᱮ ᱢᱩᱨᱫᱟᱵᱟᱫ ᱟᱠᱟᱜᱼᱟ? ᱟᱞᱮ ᱤᱝᱞᱤᱥ ᱛᱮᱦᱚᱸ ᱞᱮ ᱚᱞᱚᱜᱼᱟ, ᱵᱟᱝᱞᱟ ᱛᱮᱦᱚᱸ ᱞᱮ ᱚᱞᱚᱜᱼᱟ, ᱛᱮᱞᱮᱜᱩ ᱛᱮᱦᱚᱸ ᱞᱮ ᱚᱞᱚᱜᱼᱟ, ᱟᱨ ᱱᱚᱣᱟ ᱩᱨᱫᱩ ᱛᱮᱦᱚᱸ ᱞᱮ ᱚᱞᱚᱜᱼᱟ᱾ ᱟᱨ ᱪᱮᱫ ᱚᱞ ᱠᱚ ᱛᱟᱯᱮ ᱢᱮᱱᱟᱜᱼᱟ, ᱮᱢᱟ ᱞᱮᱯᱮ, ᱡᱚᱛᱚ ᱚᱞ ᱛᱮᱞᱮ ᱚᱞᱚᱜᱼᱟ᱾ ᱪᱤᱠᱟᱹᱛᱮ ᱟᱞᱮ ᱫᱚ ᱱᱚᱞᱮᱡᱽ ᱫᱚᱨᱠᱟᱨ, ᱟᱹᱠᱤᱞ ᱫᱚᱨᱠᱟᱨ ᱟᱞᱮᱭᱟᱜ ᱫᱚ, ᱟᱹᱠᱤᱞ᱾ ᱟᱯᱮ ᱞᱮᱠᱟ ᱟᱞᱮ ᱚᱞ ᱫᱚ ᱵᱟᱞᱮ ᱟᱹᱲᱤᱥᱟᱜᱼᱟ, ᱟᱞᱮ ᱫᱚᱞᱮ ᱨᱤᱥᱟᱨᱪᱟ, ᱚᱠᱟᱨᱮ ᱪᱮᱫ ᱜᱩᱱ ᱢᱮᱱᱟᱜᱼᱟ, ᱚᱠᱟᱨᱮ ᱪᱮᱫ ᱯᱟᱣᱟᱨ ᱢᱮᱱᱟᱜᱼᱟ, ᱚᱠᱟᱨᱮ ᱪᱮᱫ ᱫᱟᱲᱮ ᱢᱮᱱᱟᱜᱼᱟ᱾ ᱟᱫᱚ ᱤᱧ ᱫᱚ ᱱᱚᱣᱟ ᱜᱮ ᱢᱮᱱ ᱥᱟᱱᱟᱧ ᱠᱟᱱᱟ, ᱟᱯᱮ ᱛᱟᱵᱚᱱ ᱟᱹᱠᱤᱞ ᱢᱟᱱ ᱦᱚᱲ ᱠᱟᱱᱟ ᱯᱮ, ᱵᱚᱭᱦᱟ ᱠᱟᱱᱟ ᱯᱮ, ᱵᱚᱭᱦᱟ ᱞᱮᱠᱟ ᱵᱚᱱ ᱛᱟᱦᱮᱱᱟ᱾ ᱡᱩᱫᱤ ᱵᱟᱭ ᱚᱞᱚᱜ ᱥᱟᱱᱟᱭᱮᱫ ᱯᱮᱭᱟ, ᱟᱞᱚᱯᱮ ᱚᱞᱚᱜ ᱛᱟᱵᱚᱱᱟ, ᱮᱱᱦᱚᱸ ᱱᱚᱣᱟ ᱵᱷᱮᱯᱮᱫ ᱟᱞᱚᱯᱮ ᱟᱹᱜᱩᱭ ᱛᱟᱵᱚᱱᱟ᱾ ᱚᱱᱟᱜᱮ, ᱱᱚᱣᱟ ᱜᱮ ᱱᱮᱦᱚᱨ, ᱢᱟ ᱡᱚᱦᱟᱨ ᱜᱮ᱾ ᱟᱹᱰᱤ ᱟᱹᱰᱤ ᱥᱟᱨᱦᱟᱣ᱾